ᱡᱩᱫᱤᱢ ᱢᱚᱱᱮᱭᱮᱫᱟ ᱟᱢᱟᱜ ᱥᱟᱱᱟᱢᱟᱜ ᱟᱫ ᱪᱟᱵᱟ ᱟᱠᱟᱱ ᱛᱟᱢᱟ, ᱛᱚᱵᱮ ᱫᱤᱥᱟᱹ ᱫᱚᱦᱚᱭ ᱢᱮ, ᱫᱟᱨᱮ ᱦᱚᱸ ᱟᱠᱚᱣᱟᱜ ᱥᱟᱠᱟᱢ ᱠᱚ ᱟᱫ ᱪᱟᱵᱟᱭᱟ ᱯᱨᱚᱛᱤ ᱵᱚᱪᱷᱚᱨ᱾ ᱢᱮᱱᱠᱷᱟᱱ ᱮᱱᱛᱮ ᱨᱮᱦᱚᱸ ᱮᱱᱠᱟ ᱜᱮ ᱛᱤᱸᱜᱩ ᱠᱚ ᱛᱟᱦᱮᱱᱟ ᱦᱤᱡᱩᱜ ᱠᱟᱱ ᱢᱚᱡᱽ ᱫᱤᱱ ᱟᱸᱥ ᱨᱮ᱾ ᱚᱠᱚᱭ ᱦᱚᱲ ᱟᱢᱟᱜ ᱞᱟᱭᱤᱯᱷ ᱠᱷᱚᱱ ᱪᱟᱞᱟᱜ ᱥᱟᱱᱟᱭᱮᱫᱮ ᱠᱟᱱᱟ, ᱩᱱᱤ ᱫᱚ ᱪᱟᱞᱟᱣ ᱦᱚᱪᱚᱣᱟᱭ ᱢᱮ᱾ ᱡᱩᱫᱤ ᱨᱩᱣᱟᱹᱲ ᱦᱤᱡᱩᱜᱼᱟ, ᱛᱚᱵᱮ ᱵᱩᱡᱷᱟᱹᱣ ᱢᱮ, ᱩᱱᱤ ᱫᱚᱭ ᱟᱢᱨᱮᱱ ᱠᱟᱱᱟ ᱟᱨ ᱥᱟᱨᱟ ᱡᱤᱵᱚᱱ ᱟᱢᱨᱮᱱ ᱜᱮᱭ ᱛᱟᱦᱮᱱᱟ᱾ ᱟᱨ ᱡᱩᱫᱤ ᱵᱟᱭ ᱨᱩᱣᱟᱹᱲᱚᱜᱼᱟ, ᱛᱚᱵᱮ ᱩᱱᱤ ᱫᱚ ᱛᱤᱥ ᱦᱚᱸ ᱟᱢᱨᱮᱱ ᱵᱟᱭ ᱛᱟᱦᱮᱸ ᱠᱟᱱᱟ᱾ ᱟᱨ ᱡᱟᱦᱟᱸ ᱛᱤᱱᱟᱹᱜ ᱮᱢ ᱪᱮᱥᱴᱟᱭ ᱨᱮᱦᱚᱸ, ᱟᱢᱨᱮᱱ ᱫᱚ ᱵᱟᱭ ᱦᱩᱭᱩᱜᱼᱟ᱾ ᱱᱤᱢᱩ ᱡᱟᱹᱥᱛᱤᱢ ᱨᱚᱰᱚᱡ ᱞᱮᱠᱷᱟᱡ ᱡᱮᱢᱚᱱ ᱦᱟᱲᱦᱟᱫᱚᱜᱼᱟ, ᱚᱱᱠᱟᱜᱮ ᱡᱟᱦᱟᱸᱭ ᱡᱟᱹᱥᱛᱤᱢ ᱫᱩᱞᱟᱹᱲ ᱞᱮᱠᱷᱟᱡ ᱩᱱᱤᱭᱟᱜ ᱜᱚᱨᱚᱵᱽ ᱰᱷᱮᱨᱚᱜᱼᱟ᱾ ᱟᱹᱲᱤᱥ ᱚᱵᱷᱤᱢᱟᱱ ᱫᱚ ᱩᱱᱤᱜᱮ ᱩᱫᱩᱜᱟ, ᱚᱠᱚᱭ ᱟᱢ ᱥᱟᱹᱨᱤᱭ ᱫᱩᱞᱟᱹᱲᱮᱫ ᱢᱮᱭᱟ᱾ ᱠᱟᱛᱷᱟ ᱠᱟᱛᱷᱟ ᱨᱮᱫᱚ ᱩᱱᱤᱜᱮᱭ ᱡᱷᱚᱜᱽᱲᱟᱣᱟ, ᱚᱠᱚᱭ ᱟᱢ ᱥᱟᱹᱨᱤᱭ ᱫᱤᱥᱟᱹᱭᱮᱫ ᱢᱮᱭᱟ᱾ ᱟᱨ ᱟᱢᱟᱜ ᱵᱟᱹᱲᱤᱡ ᱫᱚ ᱩᱱᱤᱜᱮᱭ ᱥᱮᱸᱫᱽᱨᱟᱭᱟ, ᱚᱠᱚᱭ ᱟᱢ ᱟᱭᱟᱜ ᱡᱤᱣᱤ ᱠᱷᱚᱱ ᱦᱚᱸ ᱵᱟᱹᱲᱛᱤᱭ ᱫᱩᱞᱟᱹᱲᱮᱫ ᱢᱮᱭᱟ᱾ ᱫᱟᱜ ᱦᱮᱡ ᱞᱮᱱᱠᱷᱟᱱ ᱵᱩᱡᱷᱟᱹᱜᱼᱟ ᱥᱟᱹᱲᱤᱢ ᱚᱠᱟᱨᱮ ᱵᱷᱩᱜᱟᱹᱜᱼᱟ, ᱟᱨ ᱵᱤᱯᱚᱫ ᱦᱮᱡ ᱞᱮᱱᱠᱷᱟᱱ ᱵᱩᱡᱷᱟᱹᱜᱼᱟ ᱱᱤᱡᱮᱨ ᱦᱚᱲ ᱚᱠᱟᱨᱮ ᱢᱮᱱᱟᱜ ᱠᱚᱣᱟ᱾ ᱡᱩᱫᱤ ᱟᱢ ᱡᱟᱦᱟᱸᱭ ᱠᱚ ᱥᱚᱱᱫᱮᱦᱚ ᱞᱮᱢ ᱠᱷᱟᱱ ᱫᱩᱠ ᱟᱞᱚᱢ ᱧᱟᱢᱟ, ᱪᱮᱫᱟᱜ ᱥᱮ ᱦᱚᱲ ᱫᱚ ᱥᱚᱱᱟ ᱟᱨ ᱦᱤᱨᱟ ᱜᱮᱠᱚ ᱥᱚᱱᱫᱮᱦᱚᱭᱟ, ᱟᱥᱚᱞ ᱠᱟᱱᱟ ᱥᱮ ᱱᱚᱠᱚᱞ᱾ ᱢᱮᱱᱠᱷᱟᱱ ᱛᱤᱥ ᱦᱚᱸ ᱢᱮᱲᱦᱮᱫ ᱫᱚ ᱵᱟᱠᱚ ᱥᱚᱱᱫᱮᱦᱚᱭᱟ᱾ ᱚᱠᱟ ᱟᱢ ᱮᱴᱟᱜ ᱦᱚᱲᱮᱢ ᱮᱢᱟᱣᱟᱠᱚᱣᱟ, ᱚᱱᱟᱜᱮ ᱟᱢᱮᱢ ᱨᱩᱣᱟᱹᱲ ᱧᱟᱢᱟ᱾ ᱚᱱᱟ ᱫᱚ ᱦᱩᱭᱩᱜ ᱥᱚᱱᱢᱟᱱ ᱥᱮ ᱫᱷᱳᱠᱟ᱾ ᱵᱟᱰᱟᱭ ᱫᱚᱦᱚᱭ ᱯᱮ, ᱱᱤᱛᱚᱜ ᱫᱤᱥᱚᱢ ᱨᱮ ᱨᱩᱯ ᱨᱮᱱᱟᱜ ᱵᱮᱵᱽᱥᱟ ᱦᱩᱭᱩᱜ ᱠᱟᱱᱟ, ᱢᱚᱱᱮ ᱨᱮᱱᱟᱜ ᱫᱚ ᱵᱟᱝ᱾ ᱚᱠᱟᱨᱮ ᱵᱤᱱᱟᱹ ᱯᱟᱭᱥᱟ ᱛᱮ ᱠᱷᱟᱹᱞᱤ ᱠᱚᱥᱴᱚ ᱜᱮᱢ ᱧᱟᱢᱟ, ᱫᱩᱞᱟᱹᱲ ᱫᱚ ᱵᱟᱝ᱾ ᱚᱠᱚᱭ ᱫᱚ ᱠᱷᱚᱡᱽ ᱠᱟᱛᱮ ᱦᱚᱸ ᱵᱟᱠᱚ ᱧᱟᱢᱟ, ᱟᱨ ᱚᱠᱚᱭ ᱫᱚ ᱧᱟᱢ ᱠᱟᱛᱮ ᱦᱚᱸ ᱚᱱᱟ ᱨᱮᱱᱟᱜ ᱜᱩᱨᱩᱛᱛᱚ ᱵᱟᱠᱚ ᱵᱩᱡᱷᱟᱹᱣᱟ᱾ ᱚᱠᱚᱭ ᱟᱢ ᱟᱜᱷᱟᱛᱮ ᱮᱢ ᱠᱟᱣᱟᱫ ᱢᱮᱭᱟ, ᱩᱱᱤ ᱦᱤᱲᱤᱧᱮᱢ, ᱢᱮᱱᱠᱷᱟᱱ ᱚᱱᱟ ᱟᱜᱷᱟᱛ ᱠᱷᱚᱱ ᱡᱮᱴᱟᱢ ᱪᱮᱫ ᱟᱠᱟᱫᱟ, ᱚᱱᱟ ᱫᱚ ᱛᱤᱥ ᱦᱚᱸ ᱟᱞᱚᱢ ᱦᱤᱲᱤᱧᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾